ᱦᱟᱭ, ᱥᱟᱱᱟᱢ ᱠᱚᱜᱮ ᱡᱚᱦᱟᱨ, ᱥᱟᱹᱜᱩᱱ ᱫᱟᱨᱟᱢ ᱤᱧ ᱟᱨ ᱢᱤᱫᱴᱮᱱ ᱱᱟᱣᱟ ᱵᱷᱤᱰᱤᱭᱳ ᱨᱮ᱾ ᱟᱨ ᱡᱚᱛᱚ ᱦᱚᱲ ᱜᱮ ᱟᱢᱵᱟᱵᱚᱛᱤ ᱨᱮᱱᱟᱜ, ᱪᱮᱫ ᱠᱚ ᱢᱮᱛᱟᱜᱼᱟ? ᱱᱮᱣᱛᱟ ᱫᱚ ᱵᱟᱝᱟ, ᱟᱢᱵᱟᱵᱚᱛᱤ ᱨᱮᱱᱟᱜ ᱥᱩᱵᱷᱮᱪᱪᱷᱟ᱾ ᱟᱞᱮ ᱫᱚ, ᱪᱮᱫ ᱠᱚ ᱞᱟᱹᱭᱟ, ᱠᱟᱱᱴᱷᱟᱲ ᱴᱟᱱᱴᱷᱟᱲ ᱪᱮᱫ ᱦᱚᱸ ᱵᱟᱹᱱᱩᱜ ᱛᱟᱞᱮᱭᱟ, ᱵᱤᱱ ᱠᱟᱱᱴᱷᱟᱲ ᱛᱮᱜᱮ ᱟᱢᱵᱟᱵᱚᱛᱤ ᱞᱮ ᱯᱟᱞᱚᱱ ᱫᱟᱞᱮ᱾ ᱟᱨ ᱩᱱᱠᱤᱱ ᱛᱚᱨᱟ ᱫᱟᱫᱟ ᱛᱟᱹᱠᱤᱱ ᱠᱤᱱ ᱦᱮᱡ ᱠᱟᱱᱟ ᱠᱤᱱ, ᱫᱟᱫᱟ ᱟᱨ ᱵᱷᱟᱭ᱾ এই তোদের মুখটা দেখা যাচ্ছে না। এই দেখো, টাইম কিনা। ᱟᱨ ᱛᱚ ᱢᱟ ᱛᱟᱠᱚ ᱡᱚᱛᱚ ᱵᱟᱡᱟᱨ ᱠᱚ ᱪᱟᱞᱟᱣ ᱱᱟ ᱠᱚ ᱡᱤᱱᱤᱥ ᱠᱚ ᱠᱤᱨᱤᱧ, ᱟᱨ ᱟᱞᱮ ᱫᱚ ᱫᱟᱠᱟ ᱠᱚ ᱤᱥᱤᱱ ᱵᱟᱲᱟ ᱦᱚᱪᱚᱭᱮᱫ ᱞᱮᱭᱟ ᱠᱚ᱾ ᱟᱨ ᱠᱟᱹᱢᱤ ᱠᱚᱫᱚ ᱚᱲᱟᱜ, ᱢᱟᱱᱮ ᱚᱲᱟᱜ ᱨᱮᱱᱟᱜ ᱠᱟᱹᱢᱤ ᱠᱚᱫᱚ ᱡᱚᱛᱚ ᱥᱟᱹᱛ ᱟᱠᱟᱱᱟ, ᱡᱚᱛᱚ ᱞᱮ ᱥᱟᱹᱛ ᱠᱟᱫᱟᱞᱮ᱾ ᱟᱨ ᱛᱮᱦᱮᱧ ᱫᱚ ᱡᱮᱦᱮᱛᱩ ᱚᱢᱵᱟᱵᱚᱛᱤ ᱠᱟᱱᱟ, ᱚᱱᱟ ᱦᱚᱛᱮᱡ ᱛᱮ ᱢᱤᱫᱴᱟᱝ ᱪᱷᱳᱴᱳ ᱧᱚᱜ ᱯᱚᱨᱚᱵᱽ ᱞᱮ ᱫᱚᱦᱚ ᱠᱟᱫᱟ, ᱢᱟᱱᱮ ᱚᱱᱠᱟ ᱚᱨᱠᱮᱥᱴᱟᱨ ᱠᱚ ᱟᱨᱠᱤ, ᱟᱨ ᱯᱟᱛᱟ ᱮᱱᱮᱡ ᱠᱚ, ᱛᱟᱨᱯᱚᱨᱮ ᱚᱱᱠᱟ ᱯᱮᱲᱟ ᱠᱚ ᱟᱛᱟᱝ ᱫᱟᱨᱟᱢ, ᱜᱩᱱᱚᱢᱟᱱ ᱦᱚᱲ ᱠᱚ ᱥᱟᱨᱦᱟᱣ ᱮᱢ᱾ ᱛᱚ ᱚᱱᱟᱜᱮ ᱟᱜᱮᱨ ᱵᱚᱪᱷᱚᱨ ᱠᱷᱚᱱᱟᱜ ᱪᱟᱹᱞᱩ ᱟᱠᱟᱱᱟ, ᱱᱤᱭᱟᱹ ᱢᱟᱱᱮ ᱮᱦᱚᱵ ᱟᱠᱟᱱᱟ, ᱟᱨ ᱱᱤᱭᱟᱹ ᱵᱟᱨ ᱫᱚ ᱥᱮᱠᱮᱱᱰ ᱴᱟᱭᱤᱢ ᱦᱩᱭᱩᱜ ᱠᱟᱱᱟ᱾ ᱛᱚ ᱚᱱᱟᱜᱮ ᱛᱮᱦᱮᱧ ᱫᱚ ᱟᱹᱰᱤ ᱡᱚᱛᱚ ᱦᱚᱲ ᱜᱮ ᱟᱹᱰᱤ ᱨᱟᱹᱥᱠᱟᱹ ᱨᱮ ᱢᱮᱱᱟᱜ ᱞᱮᱭᱟ, ᱟᱹᱰᱤ ᱮᱠᱥᱟᱭᱴᱮᱰ᱾ ᱟᱨ ᱟᱞᱮ ᱟᱹᱛᱩ ᱨᱮᱫᱚ ᱱᱚᱣᱟ ᱜᱮ ᱢᱟᱱᱮ ᱵᱚᱲᱚ ᱧᱚᱜ ᱠᱟᱹᱴᱤᱡ ᱯᱟᱛᱟ ᱟᱨᱠᱤ᱾ ᱟᱞᱮ ᱟᱹᱛᱩ ᱨᱮᱫᱚ ᱚᱱᱠᱟ ᱯᱟᱛᱟ ᱵᱟᱝ ᱦᱩᱭᱩᱜ ᱜᱮᱭᱟ, ᱦᱩᱭᱩᱜ ᱜᱮᱭᱟ, ᱪᱮᱫ ᱠᱚ ᱞᱟᱹᱭᱟ, ᱥᱤᱢ ᱛᱩᱯᱩᱫ ᱠᱚ ᱦᱩᱭᱩᱜ ᱜᱮᱭᱟ, ᱟᱨ ᱥᱚᱨᱦᱟᱭ ᱮᱱᱮᱡ ᱠᱚ, ᱦᱮᱸ᱾ ᱱᱚᱣᱟ ᱠᱚ ᱟᱞᱚᱯᱮ ᱢᱟᱸᱰᱟᱭ ᱛᱤᱧᱟ, ᱵᱩᱡᱽ? ᱵᱤᱱ ᱡᱩᱛᱟᱹ ᱛᱮᱜᱮ ᱪᱟᱞᱟᱜ ᱢᱮ, ᱵᱤᱱ ᱡᱩᱛᱟᱹ ᱛᱮᱜᱮ ᱪᱟᱞᱟᱜ ᱢᱮ᱾ ᱵᱤᱱ ᱡᱩᱛᱟᱹ ᱛᱮᱜᱮ ᱪᱟᱞᱟᱜ ᱢᱮ, ᱵᱤᱱ ᱡᱩᱛᱟᱹ ᱛᱮ ᱜᱚᱴᱟᱭ ᱫᱟᱹᱲ ᱵᱟᱲᱟᱭᱟ, ᱱᱤᱛᱚᱜ ᱫᱚ ᱡᱩᱛᱟᱹ ᱵᱟᱠᱷᱟᱡ ᱵᱟᱭ ᱪᱟᱞᱟᱜ ᱠᱟᱱᱟ᱾ ᱛᱚ ᱚᱱᱟ ᱦᱚᱛᱮᱡ ᱛᱮ, ᱟᱨ ᱪᱮᱫ ᱟᱫᱚ, ᱡᱚᱛᱚ ᱦᱚᱲ ᱢᱟᱲᱟᱝ ᱠᱷᱚᱱᱟᱜ ᱵᱟᱹᱧ ᱞᱟᱹᱭ ᱟᱠᱟᱫ ᱯᱮᱭᱟ, ᱵᱟᱹᱧ ᱱᱮᱣᱛᱟ ᱟᱠᱟᱫ ᱯᱮᱭᱟ, ᱛᱚ ᱚᱱᱟ ᱞᱟᱹᱜᱤᱫ ᱛᱤᱧ ᱠᱷᱚᱡᱚᱜ ᱠᱟᱱᱟ, ᱠᱟᱨᱚᱱ ᱟᱹᱰᱤ ᱵᱮᱥᱛᱚ ᱨᱮᱜᱤᱧ ᱛᱟᱦᱮᱸ ᱠᱟᱱᱟ᱾ ᱚᱱᱠᱟ ᱢᱟᱱᱮ ᱵᱷᱤᱰᱤᱭᱳ ᱠᱚ ᱠᱚᱨᱟᱣ ᱠᱟᱛᱮ ᱢᱮᱱᱟᱜᱼᱟ, ᱮᱰᱤᱴ ᱨᱮᱱᱟᱜ ᱥᱚᱢᱚᱭ ᱵᱟᱝ, ᱪᱮᱫ ᱵᱟᱝ, ᱛᱚ ᱚᱱᱟ ᱦᱚᱛᱮᱡ ᱛᱮ᱾ ᱟᱨ ᱡᱮᱦᱮᱛᱩ ᱢᱟᱱᱮ ᱯᱮᱲᱟ ᱠᱚ ᱦᱟᱸᱜ ᱫᱚᱢᱮ ᱠᱚ ᱦᱤᱡᱩᱜᱼᱟ, ᱚᱱᱟ ᱦᱚᱛᱮᱡ ᱛᱮ ᱫᱚᱢᱮ ᱚᱲᱟᱜ ᱠᱚ ᱥᱟᱯᱷᱟ ᱵᱟᱲᱟ ᱦᱩᱭᱩᱜ ᱠᱟᱱ ᱛᱟᱦᱮᱸᱫ᱾ ᱟᱨ ᱩᱱ ᱢᱟᱨᱟᱝ ᱚᱲᱟᱜ ᱥᱟᱯᱷᱟ ᱮᱠᱞᱟ ᱛᱮ, ᱢᱟᱱᱮ ᱢᱟ ᱫᱚ ᱟᱡ ᱞᱮᱠᱟᱭ ᱜᱚᱲᱚ ᱵᱟᱲᱟᱜ ᱠᱟᱱᱟ, ᱟᱨ ᱵᱟᱹᱠᱤ ᱛᱚ ᱠᱚᱨᱟᱣ ᱞᱟᱜᱟᱜ ᱠᱟᱱᱟ ᱥᱮ, ᱱᱤᱡᱮ ᱜᱮ ᱡᱟᱦᱟᱸ ᱠᱚ ᱫᱟᱲᱮᱭᱟᱜᱼᱟ᱾ ᱵᱤᱱ ᱡᱩᱛᱟᱹ ᱛᱮ ᱪᱟᱞᱟᱜ ᱢᱮ ᱥᱮ, ᱡᱩᱛᱟᱹ ᱛᱮ ᱟᱞᱚᱢ ᱦᱤᱡᱩᱜᱼᱟ᱾ ᱪᱚᱨᱦᱚᱫ ᱵᱟᱲᱟᱭ ᱫᱟᱠᱚ ᱮᱠᱫᱚᱢ᱾ ᱟᱞᱚᱢ ᱦᱚᱨᱚᱜᱟ᱾ ᱵᱚᱫᱢᱟᱥ ᱜᱮᱭᱟ ᱠᱚ ᱫᱚᱢᱮ, ᱮᱠᱫᱚᱢ ᱜᱚᱴᱟ ᱡᱩᱛᱟᱹ ᱟᱛᱮ ᱠᱚ ᱵᱚᱞᱚᱱ ᱠᱟᱱᱟ ᱠᱚ᱾ ᱥᱟᱯᱷᱟ ᱠᱟᱹᱫᱟᱹᱧ, ᱤᱧ ᱫᱚ ᱨᱮᱸᱜᱮᱡ ᱠᱟᱹᱫᱤᱧᱟ, ᱨᱮᱸᱜᱮᱡ ᱦᱚᱸ ᱥᱟᱯᱷᱟ ᱠᱟᱹᱫᱟᱹᱧ, ᱛᱚ ᱠᱚᱥᱴᱚᱧ ᱟᱹᱭᱠᱟᱹᱣ ᱫᱟ ᱥᱮ, ᱚᱱᱟ ᱦᱚᱛᱮᱡ ᱛᱮ᱾ ᱛᱚ ᱜᱟᱛᱮ ᱠᱚ, ᱫᱚᱢᱮ ᱵᱮᱥᱛᱚ ᱮᱠᱫᱚᱢ᱾ ᱤᱧ ᱫᱚ ᱠᱟᱹᱴᱤᱡ ᱫᱩᱲᱩᱵ ᱨᱮᱱᱟᱜ ᱱᱤᱥᱛᱟᱹᱨᱤᱧ ᱧᱟᱢ ᱟᱠᱟᱫᱟ᱾ ᱪᱮᱫ ᱠᱚ ᱞᱟᱹᱭᱟ, ᱜᱚᱜᱚᱭ ᱦᱮᱡ ᱦᱚᱛᱮᱡ ᱛᱮ ᱱᱚᱜᱼᱚᱭ ᱩᱱᱤ ᱚᱱᱟ ᱩᱛᱩᱭ ᱵᱷᱟᱹᱡᱤ ᱠᱮᱫᱟ᱾ ᱟᱨ ᱤᱧ ᱫᱚ ᱠᱟᱹᱴᱤᱡ ᱠᱷᱟᱹᱡᱟᱹᱲᱤᱧ ᱡᱚᱢ ᱠᱮᱫᱟ, ᱚᱱᱟ ᱦᱚᱛᱮᱡ ᱛᱮ, ᱵᱟᱠᱷᱟᱱ ᱫᱚ ᱡᱚᱢ ᱨᱮᱱᱟᱜ ᱥᱚᱢᱚᱭ ᱵᱟᱹᱧ ᱧᱟᱢᱮᱫ ᱛᱟᱦᱮᱸᱫ᱾ ᱚᱱᱮ ᱡᱟᱦᱟᱸᱢ ᱠᱩᱸᱫᱟᱹᱣ ᱟᱠᱟᱫ, ᱠᱩᱸᱫᱟᱹᱣ ᱟᱠᱟᱫ ᱮ᱾ ᱟᱨ ᱤᱧ ᱜᱚᱜᱚ ᱚᱵᱚᱥᱛᱟ ᱧᱮᱞ ᱛᱟᱭ ᱯᱮ᱾ ᱛᱩᱢᱫᱟᱜ ᱞᱮᱠᱟᱢ ᱠᱩᱸᱫᱟᱹᱣ ᱢᱟᱱᱮ ᱟᱠᱟᱫ, ᱚᱠᱚᱭ ᱥᱟᱞᱟᱜ ᱨᱚᱲ ᱨᱮᱱᱟᱜ ᱦᱚᱸ ᱮᱠᱫᱚᱢ ᱥᱚᱢᱚᱭ ᱵᱟᱝ ᱦᱩᱭᱩᱜ ᱠᱟᱱ ᱛᱟᱭᱟ᱾ ᱡᱩᱫᱤ ᱞᱮ ᱠᱟᱹᱴᱤᱡ ᱞᱮ ᱨᱚᱲᱟᱭ ᱠᱟᱱᱟ ᱛᱚ ᱯᱩᱨᱟᱹ ᱫᱷᱚᱢᱠᱟᱣ ᱟᱞᱮ ᱛᱚ, ᱢᱟᱱᱮ ᱚᱱᱠᱟ ᱨᱟᱹᱜᱤ ᱠᱟᱱᱟᱭ ᱮᱠᱫᱚᱢ᱾ ᱨᱟᱹᱜᱤ ᱫᱚ ᱨᱟᱹᱜᱤ ᱜᱮ ᱵᱚᱴᱮ ᱠᱟᱱᱟ᱾ ᱛᱤᱦᱤᱧ ᱟᱞᱮ ᱮᱢᱚᱱ ᱢᱤᱫᱴᱟᱝ ᱫᱤᱱ ᱠᱟᱱ ᱛᱟᱞᱮᱭᱟ, ᱢᱟᱱᱮ ᱨᱟᱹᱜᱤ, ᱢᱟᱱᱮ ᱦᱟᱹᱱᱤ ᱦᱚᱦᱚᱭ ᱫᱟᱭ, ᱱᱩᱭ ᱦᱚᱦᱚᱭ ᱫᱟᱭ, ᱱᱤᱛᱚᱜ ᱠᱷᱚᱱ ᱜᱮ ᱢᱟᱱᱮ ᱦᱚᱸ ᱚᱱᱠᱟ ᱤᱧᱟᱹᱜ ᱵᱚᱦᱚᱜ ᱠᱚ ᱵᱷᱟᱹᱜᱤ ᱵᱟᱭ ᱠᱟᱹᱢᱤᱭᱮᱫ ᱛᱤᱧᱟᱹ ᱱᱤᱛᱚᱜ ᱠᱷᱚᱱ ᱜᱮ᱾ ᱛᱚᱵᱮ ᱟᱨᱚ 3ᱴᱟ 4ᱴᱟ ᱛᱮ ᱤᱧᱟᱹᱜ ᱪᱮᱫ ᱪᱤᱠᱟᱹᱜᱼᱟ ᱵᱟᱹᱧ ᱵᱩᱡᱽ ᱫᱟᱲᱮᱭᱟᱯᱮ ᱠᱟᱱᱟ, ᱵᱟᱹᱧ ᱵᱩᱡᱷᱟᱹᱣ ᱞᱟᱹᱭ ᱫᱟᱲᱮᱭᱟᱯᱮ ᱠᱟᱱᱟ᱾ ᱛᱚᱵᱮ 3ᱴᱟ 4ᱴᱟ ᱛᱮ ᱡᱩᱫᱤ ᱱᱚᱣᱟ ᱠᱷᱚᱱ ᱤᱧᱟᱹᱜ ᱚᱵᱚᱥᱛᱟ ᱠᱷᱟᱨᱟᱯᱚᱜᱼᱟ, ᱮᱱᱠᱷᱟᱱ ᱵᱟᱲᱟᱭ ᱦᱚᱪᱚ ᱯᱮᱭᱟᱹᱧ᱾ ᱠᱚᱭᱚᱜ ᱦᱚᱨ ᱨᱮ ᱛᱟᱦᱮᱱ ᱯᱮ᱾ ᱢᱟᱱᱮ ᱪᱮᱫ ᱠᱚ ᱞᱟᱹᱭᱟ, ᱩᱱᱛᱮ ᱫᱚ ᱟᱨᱚ ᱯᱮᱲᱟ ᱠᱚ ᱰᱷᱮᱨᱚᱜ ᱠᱟᱱᱟ᱾ ᱱᱤᱛᱚᱜ ᱫᱚ ᱥᱩᱫᱷᱩ ᱵᱷᱟᱭ ᱛᱟᱠᱚ ᱠᱚ ᱦᱮᱡ ᱠᱟᱱᱟ, ᱫᱟᱫᱟ ᱛᱟᱠᱚ ᱠᱚ ᱦᱮᱡ ᱠᱟᱱᱟ, ᱩᱱᱛᱮ ᱫᱚ ᱢᱟᱥᱤ ᱛᱟᱠᱚ, ᱦᱟᱛᱚᱢ ᱛᱟᱠᱚ, ᱛᱟᱨᱯᱚᱨᱮ ᱟᱨᱚ ᱢᱟᱱᱮ ᱜᱟᱛᱮ ᱠᱚ, ᱟᱨᱚ ᱪᱤᱞᱤ ᱯᱮᱲᱟ ᱠᱚ ᱪᱚᱝ ᱦᱟᱸᱜ ᱫᱚᱢᱮ ᱦᱟᱸᱜ ᱠᱚ ᱦᱤᱡᱩᱜ ᱟᱠᱚ ᱦᱟᱸᱜ᱾ ᱫᱚᱢᱮ ᱠᱚᱥᱴᱚ, ᱯᱤᱥᱤ ᱦᱚᱸ ᱱᱚᱰᱮ ᱥᱤᱛᱩᱝ ᱮᱠᱫᱚᱢ ᱜᱷᱟᱢᱟ ᱜᱷᱟᱢᱤ ᱪᱟᱵᱟ ᱟᱠᱟᱱᱟᱭ᱾ ᱟᱨ ᱠᱩᱴᱞᱩ ᱫᱚ ᱩᱱᱤ ᱫᱚ ᱦᱩᱭᱩᱜ ᱠᱟᱱᱟ ᱰᱚᱜᱚᱨ ᱨᱮᱱ ᱪᱟᱢᱪᱟ, ᱪᱟᱢᱪᱤ᱾ ᱦᱮᱡ ᱠᱟᱱᱟᱭ ᱦᱟᱸᱜ ᱱᱤᱛᱚᱜ ᱫᱚ, ᱟᱫᱚ ᱥᱚᱵ ᱥᱚᱢᱚᱭ ᱫᱤᱫᱤ, ᱢᱟᱱᱮ ᱫᱤᱫᱤ ᱜᱮ ᱵᱟᱭ ᱵᱟᱹᱜᱤᱭᱟᱭᱟ ᱦᱟᱸᱜ ᱮᱠᱫᱚᱢ, ᱢᱟᱱᱮ ᱯᱷᱳᱱ ᱧᱟᱢᱚᱜᱼᱟ ᱛᱚ, ᱚᱱᱟ ᱦᱚᱛᱮᱡ ᱛᱮ᱾ ᱱᱤᱭᱟᱹ ᱵᱟᱨ ᱫᱚ ᱩᱱᱟᱹᱜ ᱵᱟᱭ ᱧᱟᱢ ᱮᱫᱟ ᱮᱠᱫᱚᱢ, ᱵᱟᱱᱟᱨ ᱯᱷᱳᱱ ᱜᱮ ᱫᱤᱫᱤ ᱥᱟᱵ ᱵᱟᱲᱟᱭᱮᱫᱟᱭ᱾ ᱟᱨ ᱯᱤᱥᱤᱭᱟᱜ ᱚᱵᱚᱥᱛᱟ ᱫᱚ ᱯᱩᱨᱟᱹ ᱠᱟᱹᱦᱤᱞ ᱪᱟᱵᱟ ᱟᱠᱟᱱ ᱛᱟᱭᱟ ᱩᱱᱤ ᱫᱚ, ᱚᱱᱟ ᱠᱚᱨᱮ ᱪᱮᱠᱟ ᱩᱫᱽᱜᱟᱹᱨᱚᱜ ᱠᱟᱱᱟ᱾ ᱛᱚ ᱴᱷᱤᱠ ᱜᱮᱭᱟ, ᱛᱩᱯᱩ ᱵᱟᱲᱟ ᱦᱩᱭ ᱞᱮᱱ ᱜᱮ, ᱤᱧ ᱫᱚ ᱟᱹᱣᱨᱤᱧ ᱛᱩᱯᱩᱱᱟ, ᱯᱤᱥᱤ ᱫᱚᱭ ᱛᱩᱯᱩ ᱠᱟᱱᱟ᱾ ᱟᱢ ᱫᱚ ᱪᱷᱩᱭᱳ ᱱᱟ, ᱟᱢ ᱪᱟᱱ ᱠᱚᱨᱤᱱᱤ᱾ ᱜᱟᱛᱮ ᱠᱚ, ᱟᱯᱮ ᱞᱟᱹᱜᱤᱫ ᱢᱤᱫᱴᱮᱱ ᱥᱟᱨᱯᱨᱟᱭᱤᱡᱽ ᱢᱮᱱᱟᱜᱼᱟ, ᱥᱟᱨᱯᱨᱟᱭᱤᱡᱽ ᱫᱚᱯᱮ ᱧᱮᱞ ᱧᱟᱢᱟ, ᱩᱫᱩᱜ ᱟᱯᱮ ᱠᱟᱹᱱᱟᱹᱧ᱾ ᱛᱚ ᱦᱩᱭᱩᱜ ᱠᱟᱱᱟ ᱱᱚᱜᱼᱚᱭ ᱦᱚᱲ ᱠᱚ, ᱢᱟᱱᱮ ᱤᱧ ᱠᱟᱹᱴᱤᱡ ᱨᱤᱧ ᱯᱟᱲᱦᱟᱣ ᱞᱮᱫᱟ ᱡᱮ ᱛᱟᱭ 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 ᱢᱟᱢᱟ ᱵᱟᱲᱤ ᱡᱟᱭ, ᱢᱟᱢᱟ ᱵᱟᱲᱤ ᱵᱷᱟᱨᱤ ᱢᱚᱡᱟ ᱠᱤᱞ ᱪᱚᱲ ᱱᱟᱭ᱾ ᱮᱠᱫᱚᱢ ᱚᱠᱟᱨᱮ, ᱱᱚᱣᱟ ᱫᱚ ᱠᱤᱞ ᱪᱚᱲ ᱠᱷᱚᱱᱟᱜ ᱦᱚᱸ ᱟᱨᱚ ᱢᱟᱨᱟᱝ ᱠᱚᱥᱴᱚ ᱮᱠᱫᱚᱢ᱾ ᱩᱱᱩᱭᱴᱟᱜ ᱠᱚᱲᱟ ᱜᱤᱫᱽᱨᱟᱹ ᱫᱚ ᱡᱟᱹᱱᱤᱡ ᱠᱷᱟᱱ ᱚᱲᱟᱜ ᱨᱮ ᱜᱟᱸᱰᱮ ᱠᱟᱰᱮᱡ ᱵᱟᱭ ᱥᱚᱡᱷᱮᱭᱟ, ᱩᱱᱤ ᱱᱤᱛᱚᱜ ᱱᱚᱰᱮ ᱥᱟᱦᱟᱱ ᱢᱟᱜ ᱞᱟᱜᱟᱣ ᱠᱟᱱᱟ᱾ ᱟᱨ ᱱᱩᱭ ᱫᱚ ᱛᱚᱵᱩ ᱠᱟᱹᱢᱤ ᱵᱟᱲᱟ ᱜᱮᱭᱟ, ᱠᱟᱹᱢᱤ ᱵᱟᱲᱟᱭ ᱜᱮᱭᱟ, ᱵᱷᱚᱨᱥᱟ ᱡᱳᱜᱽᱜᱚ ᱠᱟᱱᱟᱭ᱾ ᱡᱟᱸᱜᱟ ᱚᱲᱟᱜ ᱨᱮᱫᱚ ᱵᱟᱹᱧ ᱯᱟᱲᱟᱜ ᱠᱟᱱᱟ, ᱚᱱᱟ ᱡᱚᱠᱷᱚᱱ ᱵᱚᱞ ᱠᱷᱮᱞ ᱠᱚᱞᱮ ᱫᱚᱦᱚᱭᱟ ᱛᱚᱠᱷᱚᱱ ᱡᱳᱨ ᱠᱟᱛᱮ ᱠᱚ ᱯᱟᱲᱟᱜ ᱦᱚᱪᱚ ᱠᱤᱫᱤᱧᱟ᱾ ᱵᱟᱵᱟ᱾ ᱥᱚᱡᱷᱮ ᱵᱟᱞᱟᱝ ᱤᱭᱟᱹ ᱫᱟᱲᱮᱭᱟᱜᱼᱟ᱾ ᱳᱭ ᱛᱚ, ᱥᱮ ᱞᱮᱵᱮᱞ᱾ ᱛᱩᱭ ᱵᱟᱨ ᱠᱚ᱾ ᱫᱟᱫᱟ, ᱡᱟ ᱠᱚᱨᱮ᱾ ᱪᱮᱫ ᱚᱵᱚᱥᱛᱷᱟ? ᱢᱚᱦᱮᱱᱫᱨᱚ ᱵᱟᱦᱩᱵᱚᱞᱤ᱾ ᱡᱟᱸᱜᱟ ᱮᱢᱱᱤ ᱛᱮ ᱵᱟᱸᱠᱟ ᱜᱮᱛᱟᱢᱟ᱾ ᱦᱮᱸ, ᱮ ᱵᱷᱟᱭ, ᱡᱟᱸᱜᱟ ᱮᱢᱱᱤ ᱛᱮ ᱵᱟᱸᱠᱟ ᱜᱮᱛᱟᱢᱟ, ᱟᱨᱚ ᱠᱷᱟᱹᱞᱤᱢ ᱱᱚᱝᱠᱟ ᱠᱟᱱᱟ, ᱟᱨᱚ ᱡᱟᱸᱜᱟ ᱵᱟᱸᱠᱟᱜ ᱛᱟᱢᱟ, ᱵᱩᱡᱽ᱾ ᱟᱫᱚ ᱰᱨᱚᱯ ᱟᱠᱟᱱᱟ᱾ ᱛᱚ ᱜᱟᱛᱮ ᱠᱚ, ᱛᱚᱯᱚ ᱦᱮᱡ ᱮᱱᱟᱞᱮ ᱡᱚᱛᱚ ᱠᱟᱹᱢᱤ ᱠᱚ, ᱢᱟᱱᱮ ᱟᱯᱟᱛᱚᱛᱚ ᱞᱮᱠᱟ ᱫᱚ ᱠᱚᱢᱯᱞᱤᱴ᱾ ᱱᱚᱜᱼᱚᱭ ᱡᱚᱛᱚ ᱦᱚᱲ ᱱᱤᱛᱚᱜ ᱫᱚᱞᱮ ᱜᱤᱛᱤᱡ ᱵᱟᱲᱟᱭ ᱠᱟᱱᱟᱞᱮ, ᱱᱚᱣᱟ ᱫᱷᱟᱨᱮ ᱢᱟᱢᱟ ᱜᱚᱲᱚᱢ᱾ ᱚᱠᱚᱭᱮᱢ ᱞᱟᱹᱭᱟᱭ ᱠᱟᱱᱟ? ᱛᱚ ᱟᱞᱮ ᱱᱚᱛᱮ ᱨᱮ ᱫᱟᱫᱟ ᱛᱟᱹᱠᱤᱱ ᱠᱤᱱ ᱜᱤᱛᱤᱡ ᱵᱟᱲᱟᱭ ᱠᱟᱱᱟ ᱠᱤᱱ, ᱟᱨ ᱱᱚᱛᱮ ᱨᱮ ᱠᱩᱴᱞᱩ, ᱟᱨ ᱟᱹᱞᱤᱧ ᱫᱚ ᱱᱤᱛᱚᱜ, ᱪᱮᱫ ᱠᱚ ᱞᱟᱹᱭᱟ, ᱢᱮᱦᱮᱱᱫᱤ ᱞᱤᱧ ᱞᱟᱜᱟᱣ ᱞᱟᱹᱜᱤᱫ ᱞᱤᱧ᱾ ᱟᱨ ᱟᱹᱞᱤᱧᱟᱜ ᱞᱟᱜᱟᱣ ᱛᱚ ᱜᱳᱞ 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 ᱜᱳᱞ, ᱥᱩᱫᱷᱩ ᱜᱳᱞ ᱜᱳᱞ᱾ ᱟᱨ ᱚᱱᱟ ᱨᱮᱱ ᱟᱨᱴᱤᱥᱴ ᱫᱚ ᱩᱱᱠᱤᱱ ᱫᱟᱫᱟ ᱛᱟᱹᱠᱤᱱ, ᱢᱟᱢᱟ ᱜᱚᱲᱚᱢ ᱫᱚ ᱵᱟᱝ ᱰᱷᱚᱝᱜᱟᱭᱟ ᱯᱷᱟᱞᱛᱩ᱾ ᱧᱮᱞ ᱛᱮᱜᱮ ᱮᱠᱫᱚᱢ ᱦᱤᱨᱳᱭᱤᱱ ᱞᱮᱠᱟ ᱧᱮᱞᱚᱜ, ᱪᱮᱫ ᱦᱚᱸ ᱰᱷᱚᱝ ᱵᱟᱹᱱᱩᱜ ᱛᱟᱭᱟ ᱮᱠᱫᱚᱢ᱾ ᱛᱚ ᱡᱟᱠ ᱜᱮ, ᱞᱟᱜᱟᱣ ᱦᱩᱭ ᱞᱮᱱ ᱜᱮ᱾ ᱦᱚᱸᱜᱼᱚᱭ ᱫᱚᱢᱮ, ᱤᱧ ᱫᱚ ᱫᱚᱢᱮ ᱢᱮᱦᱮᱱᱫᱤ ᱞᱟᱜᱟᱣ ᱟᱨ ᱟᱞᱛᱟ ᱞᱟᱜᱟᱣ ᱫᱚᱢᱮᱧ ᱠᱩᱥᱤᱭᱟᱜᱼᱟ, ᱢᱟᱱᱮ ᱚᱱᱠᱟ ᱯᱷᱟᱱᱥᱮᱱ ᱠᱚᱨᱮ ᱫᱚ᱾ ᱛᱚ ᱴᱷᱤᱠ ᱜᱮᱭᱟ, ᱛᱟᱦᱞᱮ ᱞᱟᱜᱟᱣ ᱞᱮᱜᱮ ᱞᱮ᱾ ᱧᱮᱞ ᱢᱮ, ᱟᱢ ᱫᱚ ᱛᱚᱵᱩ ᱛᱤᱱᱟᱹᱜ ᱥᱟᱯᱷᱟᱢ ᱧᱮᱞᱚᱜ ᱠᱟᱱᱟ, ᱤᱧ ᱫᱚ ᱧᱮᱞ ᱢᱮᱥᱮ᱾ ᱪᱮᱫ ᱮᱠᱤ ᱜᱮᱛᱚ ᱵᱟᱝ ᱧᱮᱞᱚᱜ ᱠᱟᱱᱟ, ᱛᱟᱦᱞᱮ ᱤᱧ ᱫᱚ ᱮᱱᱛᱮ ᱨᱮᱦᱚᱸ ᱪᱤᱠᱟᱹᱛᱮ ᱦᱮᱸᱫᱮᱧ ᱧᱮᱞᱚᱜ ᱠᱟᱱᱟ? ᱪᱤᱠᱟᱹᱛᱮ ᱦᱮᱸᱫᱮᱧ ᱧᱮᱞᱚᱜ ᱠᱟᱱᱟ, ᱞᱟᱹᱭ ᱢᱮ? ᱛᱟᱦᱞᱮ ᱟᱢ ᱫᱚᱢ ᱠᱚᱢ ᱠᱟᱱᱟ᱾ ᱤᱧ ᱫᱚᱧ ᱯᱩᱸᱰ ᱠᱚᱜ ᱠᱟᱱᱟ᱾ तू कौन सा मयूर है? ᱥᱩᱛᱟᱹ ᱞᱟᱹᱜᱤᱫ ᱞᱮ᱾ ᱮᱜᱳ, ᱡᱟᱶᱟᱭ ᱠᱟᱹᱧ ᱯᱮ ᱱᱟ, ᱵᱚᱭᱮᱥ ᱪᱟᱵᱟᱭᱮᱱ ᱫᱚ᱾ ᱟᱢ ᱵᱟᱢ ᱡᱟᱶᱟᱭᱚᱜ ᱠᱟᱱ ᱛᱟᱦᱞᱮ ᱚᱠᱚᱭ ᱦᱚᱸ ᱵᱟᱞᱮ ᱫᱟᱲᱮᱭᱟᱜ ᱠᱟᱱᱟᱞᱮ᱾ ᱟᱪᱪᱷᱟ, ᱦᱮᱸ, ᱤᱧ ᱛᱮᱦᱮᱧ ᱡᱚᱛᱚ ᱦᱚᱲ ᱤᱧ ᱢᱤᱫᱴᱟᱝ ᱠᱟᱛᱷᱟᱧ ᱞᱟᱹᱭ ᱟᱯᱮ ᱠᱟᱱᱟ, ᱢᱟᱱᱮ, ᱤᱧ ᱦᱚᱛᱮᱡ ᱛᱮ ᱛᱤᱱᱟᱹᱜ ᱦᱚᱲ ᱡᱮ, ᱢᱟᱱᱮ, ᱞᱟᱭᱤᱱ ᱨᱮ ᱢᱮᱱᱟᱜ ᱠᱚᱣᱟ, ᱵᱟᱠᱚ ᱦᱩᱭᱩᱜ ᱠᱟᱱᱟ᱾ ᱤᱧ ᱵᱟᱹᱧ ᱡᱟᱶᱟᱭᱚᱜ ᱠᱟᱱᱛᱮ ᱱᱩᱭ ᱵᱷᱟᱭ ᱵᱟᱹᱦᱩ ᱵᱟᱭ ᱟᱹᱜᱩ ᱫᱟᱲᱮᱭᱟᱭ ᱠᱟᱱᱟ᱾ ᱦᱟᱹᱱᱤ ᱦᱟᱸᱰᱮ ᱢᱤᱫᱴᱟᱝ ᱵᱷᱟᱭ᱾ ᱤᱧ ᱵᱟᱹᱧ ᱡᱟᱶᱟᱭᱚᱜ ᱠᱟᱱᱛᱮ ᱩᱱᱤ ᱵᱟᱹᱦᱩ ᱵᱟᱭ ᱟᱹᱜᱩ ᱫᱟᱲᱮᱭᱟᱭ ᱠᱟᱱᱟ᱾ ᱤᱧ ᱵᱟᱹᱧ ᱡᱟᱶᱟᱭᱚᱜ ᱠᱟᱱᱛᱮ ᱱᱩᱭ ᱵᱟᱭ ᱡᱟᱶᱟᱭ ᱫᱟᱲᱮᱭᱟᱜ ᱠᱟᱱᱟ᱾ ᱟᱨᱦᱚᱸ ᱢᱮᱱᱟᱜ ᱟᱠᱟᱫ ᱠᱚᱣᱟ ᱱᱟᱦᱟᱜ ᱠᱷᱟᱱ, ᱦᱮᱸ, ᱚᱱᱮ ᱨᱟᱵᱚᱱ ᱜᱩᱥᱴᱤ ᱟᱨᱠᱤ᱾ ᱚᱱᱮ ᱢᱟᱥᱤ ᱛᱟᱠᱚ ᱨᱮᱱ ᱤᱭᱟᱹ, ᱱᱩᱠᱩ ᱫᱚ ᱦᱟᱛᱚᱢ, ᱢᱟᱥᱤ, ᱟᱨᱚ ᱢᱮᱱᱟᱜ ᱟᱠᱟᱫ ᱠᱚᱣᱟ, ᱩᱱᱠᱩ ᱦᱚᱸ, ᱢᱟᱱᱮ, ᱡᱚᱛᱚ ᱦᱚᱲ ᱤᱧ ᱜᱮ ᱡᱟᱦᱟᱱᱟᱜ ᱠᱚ ᱢᱮᱛᱟ ᱠᱚ ᱠᱟᱱᱟ, ᱦᱮᱸ, ᱰᱚᱜᱚᱨ ᱫᱤ ᱟᱹᱣᱨᱤ ᱡᱟᱶᱟᱭᱚᱜᱼᱟᱭ, ᱟᱞᱮ ᱚᱱᱠᱟᱭ ᱫᱟᱠᱚ᱾ ᱤᱧ ᱞᱚᱜᱚᱱ ᱨᱟᱭᱵᱟᱨ ᱦᱚᱫ ᱟᱹᱧ ᱯᱮ, ᱛᱟᱨᱯᱚᱨᱮ ᱱᱩᱠᱩ ᱨᱟᱭᱵᱟᱨ᱾ ᱟᱯᱮ ᱠᱚ ᱵᱷᱚᱨᱥᱟ ᱜᱮ ᱟᱞᱮ ᱫᱚ᱾ ᱟᱯᱮ ᱡᱩᱫᱤ ᱞᱚᱜᱚᱱ ᱢᱟᱪᱷᱟ ᱯᱮ ᱨᱟᱭᱵᱟᱨ ᱫᱟᱲᱮᱭᱟᱞᱮᱭᱟ, ᱟᱞᱮ ᱦᱚᱸ ᱞᱚᱜᱚᱱ ᱢᱟᱪᱷᱟ ᱞᱮ ᱡᱟᱶᱟᱭ ᱵᱟᱹᱦᱩ ᱫᱟᱲᱮᱭᱟᱜᱼᱟ᱾ ᱧᱮᱞ ᱠᱟᱫᱟ, ᱵᱷᱟᱭᱨᱟᱞ ᱠᱟᱱ ᱛᱟᱠᱚᱣᱟ᱾ ᱤᱧ ᱫᱚ ᱰᱟᱺᱜᱩᱣᱟᱹ ᱠᱚᱲᱟ ᱵᱷᱚᱨᱥᱟ ᱨᱮᱦᱚᱸ ᱵᱟᱹᱱᱩᱧᱟ, ᱤᱧ ᱫᱚ ᱪᱷᱟᱹᱰᱩᱣᱟᱹ ᱠᱚᱲᱟ ᱵᱷᱚᱨᱥᱟ ᱨᱮᱦᱚᱸ ᱵᱟᱹᱱᱩᱧᱟ, ᱤᱧ ᱫᱚ ᱦᱟᱲᱟᱢ ᱠᱚᱲᱟ ᱵᱷᱚᱨᱥᱟ ᱨᱮ ᱢᱤᱱᱟᱹᱧᱟ᱾ ᱟᱫᱚ ᱢᱮᱱᱫᱟ, ᱱᱤᱡᱮ ᱜᱮ ᱩᱱᱟᱹᱜ ᱮᱢ ᱵᱩᱲᱦᱤ ᱠᱟᱱᱟ, ᱟᱫᱚ ᱚᱠᱚᱭ ᱫᱚ ᱠᱚᱢ ᱵᱚᱭᱮᱥᱟᱱ ᱫᱚ ᱤᱫᱤ ᱢᱮᱭᱟ, ᱦᱟᱲᱟᱢ ᱜᱮᱛᱚ᱾ ᱟᱫᱚ ᱦᱚᱲ ᱴᱷᱮᱱ ᱚᱱᱟ ᱜᱮ ᱵᱟᱝ ᱞᱟᱹᱭ ᱫᱟᱲᱮᱭᱟᱜ ᱠᱟᱱᱟ᱾ ᱵᱟ, ᱟᱫᱚ ᱪᱮᱫ ᱠᱚ ᱞᱟᱹᱭᱟ, ᱟᱞᱟᱝ ᱨᱮᱱ ᱫᱚ ᱚᱱᱟ ᱠᱚ ᱡᱩᱛᱟᱹ ᱪᱚᱝ ᱵᱟᱝ ᱪᱚᱝ, ᱢᱟᱱᱮ ᱡᱚᱛᱚ ᱠᱚ, ᱢᱟᱱᱮ ᱯᱟᱨᱢᱟᱱ ᱡᱟᱦᱟᱸᱭ ᱫᱚ᱾ ᱢᱟᱱᱮ ᱪᱮᱫ ᱮᱢ ᱞᱟᱹᱭᱫᱟ ᱟᱢ, ᱴᱟᱭᱤᱢ ᱯᱟᱥ ᱮᱢ ᱵᱟᱯᱞᱟᱜᱼᱟ? ᱵᱟᱝ, ᱯᱟᱪᱮᱫ ᱠᱚ ᱞᱟᱜᱟ ᱩᱰᱩᱠ ᱠᱮᱞᱟᱝ᱾ ᱯᱟᱪᱮᱫ ᱩᱱᱠᱩ ᱥᱟᱞᱟᱜ ᱵᱟᱞᱟᱝ ᱮᱰᱡᱟᱥᱴ ᱫᱟᱲᱮᱭᱟᱜᱼᱟ, ᱟᱞᱟᱝ ᱫᱚ ᱦᱩᱭᱱᱟ, ᱟᱞᱟᱝ ᱡᱩᱫᱤ ᱞᱟᱝ ᱞᱟᱜᱟ ᱩᱰᱩᱠ ᱠᱮᱫ ᱠᱚᱣᱟ᱾ ᱚᱠᱚᱭ ᱨᱟᱭᱵᱟᱨ ᱫᱚ ᱦᱚᱭᱛᱳ ᱱᱩᱠᱩ ᱠᱚ ᱵᱚᱛᱚᱨᱚᱜᱼᱟ ᱠᱚ᱾ ᱟᱨ ᱡᱟᱦᱟᱸᱭ ᱴᱷᱮᱱ ᱟᱞᱟᱝᱟᱜ, ᱢᱟᱱᱮ ᱵᱟᱯᱞᱟ ᱠᱟᱛᱷᱟ ᱤᱫᱤ ᱠᱟᱛᱮ ᱠᱚ ᱥᱮᱴᱮᱨᱚᱜᱼᱟ, ᱩᱱᱠᱩ ᱫᱚ ᱡᱩᱫᱤ ᱱᱚᱣᱟ ᱵᱷᱤᱰᱤᱭᱳ ᱠᱚ ᱧᱮᱞᱟ, ᱩᱱᱠᱩ ᱫᱚ ᱚᱱᱟ ᱧᱮᱞ ᱛᱮᱦᱚᱸ ᱠᱚ, ᱩᱱᱠᱩ ᱠᱚ ᱞᱟᱹᱭᱟ, "ᱵᱟᱝ, ᱵᱟᱝ, ᱵᱟᱝ, ᱟᱹᱞᱤᱧ ᱫᱚ ᱵᱟᱝ, ᱩᱱᱠᱤᱱ ᱟᱛᱮ ᱫᱚ ᱵᱟᱝ", ᱚᱱᱠᱟ ᱵᱮᱯᱟᱨ᱾ ᱠᱤᱱᱛᱩ ᱟᱹᱞᱤᱧ ᱫᱚ ᱠᱷᱩᱵ ᱵᱷᱟᱜᱮ ᱠᱩᱲᱤ ᱜᱤᱫᱽᱨᱟᱹ ᱠᱟᱱᱟᱞᱤᱧ, ᱠᱷᱩᱵ ᱜᱩᱪᱷᱤᱭᱟᱹ ᱥᱚᱝᱥᱟᱨ ᱞᱤᱧ, ᱢᱟᱱᱮ ᱥᱚᱝᱥᱟᱨ ᱫᱟᱲᱮᱭᱟᱜᱼᱟ ᱞᱤᱧ᱾ ᱚᱱᱟ ᱨᱮᱭᱟᱜ ᱯᱨᱚᱢᱟᱱ ᱫᱚ ᱱᱚᱜᱼᱚᱭ ᱤᱧ ᱜᱚᱜᱚ ᱚᱸᱰᱮ ᱥᱟᱥᱟᱝ ᱤᱭᱟᱹ ᱨᱤᱫ ᱮᱫᱟ, ᱟᱫᱟᱭ ᱨᱤᱫ ᱮᱫᱟ, ᱰᱟᱝᱨᱤ ᱡᱤᱞ ᱞᱮ ᱩᱛᱩᱭ ᱞᱟᱹᱜᱤᱫ᱾ ᱚᱱᱟ ᱦᱚᱛᱮᱡ ᱛᱮ ᱩᱱᱤ ᱜᱮ ᱵᱷᱟᱜᱮ ᱴᱷᱤᱠ ᱮ ᱞᱟᱹᱭ ᱫᱟᱲᱮᱭᱟᱜᱼᱟ ᱟᱹᱞᱤᱧ ᱛᱤᱱᱟᱹᱜ ᱴᱟ ᱥᱟᱝᱥᱟᱨᱤᱠ ᱠᱩᱲᱤ ᱜᱤᱫᱽᱨᱟᱹ ᱠᱟᱱᱟᱞᱤᱧ ᱟᱨᱠᱤ᱾ ᱛᱚ, ᱴᱷᱤᱠ ᱜᱮᱭᱟ, ᱥᱟᱹᱛ ᱞᱮᱱ ᱜᱮᱞᱮ, ᱮᱠᱟᱞ ᱛᱮ ᱥᱟᱹᱛ ᱯᱚᱨᱮ ᱧᱟᱯᱟᱢ ᱦᱩᱭᱩᱜᱼᱟ ᱛᱟᱦᱚᱞᱮ᱾ ᱱᱚᱣᱟ ᱫᱟᱜ ᱠᱟᱱ ᱜᱮᱭᱟ? ᱛᱚ, ᱱᱚᱰᱮ ᱞᱮ ᱦᱮᱡ ᱠᱟᱱᱟ, ᱥᱴᱮᱡᱽ ᱴᱷᱮᱱ ᱟᱨᱠᱤ, ᱟᱨ ᱚᱱᱟ ᱦᱚᱛᱮᱡ ᱛᱮ ᱟᱨ ᱯᱨᱚᱪᱚᱱᱰᱚ ᱱᱤᱛᱚᱜ ᱞᱮᱴ ᱟᱠᱟᱱᱟᱞᱮ ᱮᱢᱱᱤ ᱛᱮ ᱯᱨᱳᱜᱨᱟᱢ ᱮᱦᱚᱵ ᱛᱮ, ᱟᱨ ᱟᱨᱦᱚᱸ ᱥᱟᱹᱛ ᱥᱟᱯᱲᱟᱣ ᱛᱮ ᱦᱮᱡ ᱠᱟᱛᱮ ᱯᱨᱚᱪᱩᱨ ᱞᱮ ᱞᱮᱴ ᱟᱠᱟᱱᱟ᱾ ᱛᱚ ᱱᱤᱛᱚᱜ ᱱᱚᱣᱟ ᱠᱚ ᱴᱷᱤᱠ ᱴᱷᱟᱠ ᱦᱩᱭᱩᱜᱼᱟ᱾ ᱦᱚᱸᱜᱼᱚᱭ ᱱᱚᱣᱟ ᱫᱷᱟᱨᱮ ᱥᱴᱮᱡᱽ ᱥᱟᱡᱟᱣ ᱪᱟᱞᱟᱜ ᱠᱟᱱᱟ ᱮᱠᱷᱚᱱᱳ᱾ ᱛᱚ ᱴᱷᱤᱠ ᱜᱮᱭᱟ, ᱱᱤᱛᱚᱜ ᱫᱚ ᱵᱟᱹᱲᱛᱤ ᱠᱟᱛᱷᱟ ᱵᱟᱹᱧ ᱨᱚᱲ ᱮᱫᱟ, ᱠᱟᱨᱚᱱ ᱟᱹᱰᱤ ᱠᱚᱢ ᱠᱟᱹᱢᱤ ᱵᱟᱹᱠᱤ ᱢᱮᱱᱟᱜ ᱜᱮᱛᱟᱞᱮᱭᱟ᱾ ᱛᱚ ᱪᱚᱞᱚ᱾ ᱛᱚ, ᱟᱞᱮ ᱡᱚᱢ ᱠᱚ ᱡᱚᱛᱚ ᱦᱩᱭ ᱠᱟᱱ ᱛᱟᱞᱮᱭᱟ᱾ ᱦᱩᱭ ᱠᱟᱛᱮ ᱦᱚᱸ ᱚᱱᱟ ᱴᱷᱤᱞᱤ ᱯᱟᱸᱡᱟ ᱞᱮ ᱦᱮᱡ ᱞᱮᱱᱟᱞᱮ, ᱮᱱᱮᱡ ᱨᱮ ᱫᱚᱨᱠᱟᱨᱚᱜᱼᱟ᱾ ᱱᱩᱭ ᱦᱟᱛᱚᱢ ᱨᱮᱱ ᱜᱤᱫᱽᱨᱟᱹ, ᱢᱟᱱᱮ ᱫᱤᱫᱤᱭᱟᱜ ᱵᱟᱯᱞᱟ ᱨᱮᱱᱟᱜ ᱠᱟᱱ ᱛᱟᱭᱟ, ᱱᱟᱣᱟ ᱴᱷᱤᱞᱤ ᱩᱰᱩᱠ ᱠᱟᱜ ᱞᱮᱭᱟᱭ᱾ ᱢᱟᱱᱮ ᱱᱚᱣᱟ ᱨᱮᱱᱟᱜ ᱪᱮᱫ ᱪᱤᱠᱟᱹᱜᱼᱟ ᱦᱟᱸᱜ, ᱫᱤᱫᱤ ᱪᱮᱫ ᱠᱟᱭ ᱨᱤᱭᱮᱠᱴᱟ ᱦᱟᱸᱜ ᱵᱟᱞᱮ ᱵᱟᱲᱟᱭᱟᱞᱮ᱾ ᱱᱟᱣᱟᱱ ᱡᱤᱱᱤᱥ ᱞᱮ ᱤᱫᱤᱭᱮᱫ ᱛᱟᱭᱟᱞᱮ, ᱛᱚ ᱫᱮᱠᱷᱟ ᱡᱟᱠ, ᱯᱷᱮᱨᱚᱛ ᱠᱟᱛᱟᱭᱟᱞᱮ ᱦᱟᱸᱜ ᱜᱟᱯᱟ ᱥᱮᱛᱟᱜ ᱨᱮ᱾ ᱟᱨ ᱚᱱᱟᱜᱮ ᱦᱚᱸᱜᱼᱚᱭ ᱡᱚᱛᱚ ᱦᱚᱲ ᱱᱚᱰᱮ ᱜᱮᱞᱮ ᱛᱤᱸᱜᱩ ᱵᱟᱲᱟ ᱟᱠᱟᱱᱟ, ᱦᱮᱡ ᱠᱟᱱᱟᱞᱮ᱾ ᱚᱱᱟ ᱦᱚᱛᱮᱡ ᱛᱮ ᱵᱟᱨᱭᱟ ᱴᱷᱤᱞᱤ ᱤᱫᱤ ᱞᱟᱹᱜᱤᱫ ᱛᱤᱱᱟᱹᱜ ᱦᱚᱲ ᱞᱮ ᱦᱮᱡ ᱠᱟᱱᱟ? ᱮᱠ, ᱛᱤᱱ, ᱪᱟᱨ, ᱥᱟᱛ, ᱥᱟᱛ ᱡᱚᱱ ᱞᱮ ᱦᱮᱡ ᱠᱟᱱᱟᱞᱮ ᱵᱟᱨᱭᱟ ᱴᱷᱤᱞᱤ ᱤᱫᱤ ᱞᱟᱹᱜᱤᱫ᱾ ᱛᱚ ᱴᱷᱤᱠ ᱜᱮᱭᱟ, ᱪᱚᱞᱚ᱾ ᱥᱮᱨᱮᱧ ᱦᱚᱸ ᱥᱮ ᱟᱹᱣᱨᱤ ᱠᱚ, ᱱᱤᱛᱚᱜ ᱠᱚ ᱨᱟᱠᱟᱵ ᱥᱮᱨᱮᱧ ᱦᱚᱪᱚᱭᱟ᱾ ᱛᱚ ᱜᱟᱛᱮ ᱠᱚ, ᱯᱨᱳᱜᱨᱟᱢ ᱮᱠᱷᱚᱱᱳ ᱪᱟᱞᱟᱜ ᱠᱟᱱ ᱜᱮᱭᱟ ᱟᱨ ᱟᱞᱮ ᱫᱚ ᱚᱲᱟᱜ ᱞᱮ ᱦᱤᱡᱩᱜ ᱠᱟᱱᱟᱞᱮ, ᱠᱟᱨᱚᱱ ᱚᱲᱟᱜ ᱨᱮ ᱟᱹᱰᱤᱜᱟᱱ ᱯᱮᱲᱟ ᱠᱚ ᱢᱮᱱᱟᱜ, ᱦᱤᱡᱩᱜ ᱟᱠᱚ ᱦᱟᱸᱜ᱾ ᱛᱚ ᱚᱱᱟ ᱦᱚᱛᱮᱡ ᱛᱮ ᱫᱟᱠᱟ ᱠᱚ ᱤᱥᱤᱱ ᱵᱟᱲᱟᱭ ᱦᱩᱭᱩᱜᱼᱟ ᱱᱤᱛᱚᱜ᱾ ᱟᱨ ᱱᱚᱜᱼᱚᱭ ᱟᱯᱮ ᱧᱮᱞ ᱫᱟᱲᱮᱭᱟᱜ ᱠᱟᱱ ᱜᱮᱭᱟ᱾ ᱱᱤᱛᱚᱜ ᱫᱚ ᱚᱱᱮ ᱛᱚ ᱟᱢ ᱜᱮᱢ ᱞᱟᱹᱭ ᱠᱮᱫᱟ, ᱟᱫᱚ ᱤᱧ ᱫᱚ ᱦᱤᱡᱩᱜ ᱫᱚ ᱵᱟᱝ ᱥᱟᱱᱟᱧ ᱠᱟᱱ ᱛᱟᱦᱮᱸᱫ, ᱛᱚ ᱜᱤᱫᱽᱨᱟᱹ ᱡᱳᱨ ᱠᱟᱛᱮ ᱠᱤᱱ ᱟᱹᱜᱩᱧ ᱠᱟᱱᱟ, ᱤᱧ ᱫᱚ ᱮᱱᱮᱡ ᱥᱟᱱᱟᱧ ᱠᱟᱱ ᱛᱟᱦᱮᱸᱫ ᱚᱸᱰᱮ ᱛᱚ᱾ ᱩᱱᱟᱹᱜ ᱜᱟᱱ ᱯᱮᱲᱟ ᱦᱟᱸᱜ ᱠᱚ, ᱩᱱᱟᱹᱜ ᱜᱟᱱ ᱯᱮᱲᱟ ᱠᱚ ᱦᱤᱡᱩᱜ ᱟᱠᱚ ᱦᱟᱸᱜ, ᱩᱱᱠᱩ ᱦᱚᱸ ᱫᱟᱭᱟ ᱜᱮ ᱚᱲᱟᱜ ᱠᱚᱠᱚ ᱧᱮᱞ ᱟᱠᱚ ᱦᱟᱸᱜ᱾ ᱥᱚᱵ ᱥᱚᱢᱚᱭ ᱜᱮ ᱤᱧ ᱫᱚ ᱠᱤᱱ ᱠᱟᱹᱢᱤ ᱦᱚᱪᱚᱧᱟ, ᱥᱚᱵ ᱥᱚᱢᱚᱭ ᱠᱤᱱ ᱠᱟᱹᱢᱤ ᱦᱚᱪᱚᱧᱟ, ᱤᱧ ᱫᱚ ᱠᱟᱹᱴᱤᱡ ᱦᱚᱸ ᱢᱟᱱᱮ᱾ ᱛᱚ ᱥᱟᱨᱟ ᱧᱤᱫᱟᱹ ᱛᱚᱢ ᱛᱟᱦᱮᱸ ᱠᱟᱱᱟ, ᱵᱟᱢ ᱮᱱᱮᱡ ᱞᱮᱫᱟ ᱪᱮᱫᱟᱜ? ᱦᱮᱸ, ᱩᱱᱟᱹᱜ ᱞᱮ ᱮᱱᱮᱡ ᱠᱮᱫᱟᱞᱮ᱾ ᱵᱟᱠᱚ, ᱱᱤᱛᱚᱜ ᱜᱮᱛᱚ ᱦᱚᱲ ᱠᱚ ᱧᱮᱞ ᱠᱤᱧᱟ ᱵᱮᱥᱤ ᱮᱱᱮᱡ ᱠᱤᱧᱟ᱾ ᱱᱤᱛᱚᱜ ᱜᱮᱛᱚ ᱞᱟᱜᱟ ᱠᱤᱫᱤᱧᱟ᱾ ᱳᱭ᱾ ᱟᱫᱚ ᱦᱚᱲ ᱦᱚᱸ ᱦᱮᱡ ᱮᱱᱟᱹᱧ, ᱨᱟᱹᱜᱤ ᱛᱚ᱾ ᱥᱚᱨᱤ, ᱵᱷᱩᱞ ᱦᱚᱭᱮছে, ᱠᱷᱚᱢᱟ ᱠᱚᱨᱮ ᱫᱟᱣ᱾ ᱛᱚ ᱴᱷᱤᱠ ᱜᱮᱭᱟ ᱛᱟᱦᱞᱮ᱾ ᱜᱟᱛᱮ ᱠᱚ, ᱡᱚᱢ ᱞᱮ ᱫᱩᱲᱩᱵ ᱟᱠᱟᱱᱟ᱾ ᱟᱨ ᱪᱮᱫ ᱠᱚ ᱞᱟᱹᱭ ᱛᱚ ᱵᱟᱡᱟᱜ ᱠᱟᱱᱟ ᱯᱨᱟᱭ 3ᱴᱟ ᱜᱟᱱ᱾ ᱟᱨ ᱡᱟᱹᱯᱤᱫ ᱠᱟᱛᱮ ᱞᱮ ᱡᱚᱛᱚ ᱯᱮᱲᱟ ᱠᱚᱦᱚᱸ ᱠᱚ ᱪᱟᱞᱟᱣ ᱱᱟᱠᱚ᱾ ᱟᱨ ᱤᱧ ᱡᱟᱹᱯᱤᱫ ᱠᱟᱛᱮ ᱤᱧ ᱡᱟᱹᱯᱤᱫ ᱵᱮᱨᱮᱫ ᱠᱟᱛᱮ ᱟᱫᱚ ᱛᱮᱦᱮᱧ ᱜᱮ ᱵᱳᱞᱯᱩᱨ ᱨᱩᱣᱟᱹᱲ ᱦᱩᱭᱩᱜᱼᱟ, ᱛᱚ ᱚᱱᱟ ᱦᱚᱛᱮᱡ ᱛᱮ ᱟᱫᱚ ᱥᱟᱹᱛ ᱥᱟᱯᱲᱟᱣ ᱦᱩᱭᱩᱜ ᱞᱟᱹᱜᱤᱫ᱾ ᱟᱫᱚ ᱚᱱᱟᱛᱮ ᱫᱟᱠᱟ ᱡᱚᱢ ᱠᱟᱛᱮ ᱟᱫᱚ ᱵᱳᱞᱯᱩᱨ ᱪᱟᱞᱟᱜ ᱦᱩᱭᱩᱜᱼᱟ᱾ ᱟᱨ ᱡᱚᱛᱚ ᱦᱚᱲ ᱢᱟᱱᱮ ᱪᱟᱞᱟᱜ ᱟᱞᱮ ᱛᱮᱦᱮᱧ ᱜᱮ ᱮᱠᱫᱚᱢ᱾ ᱯᱮᱲᱟ ᱠᱚᱫᱚ ᱡᱚᱛᱚ ᱠᱚ ᱪᱟᱞᱟᱣ ᱪᱟᱵᱟ ᱟᱠᱟᱱᱟ ᱠᱚ, ᱛᱚ ᱟᱞᱮ ᱜᱮ ᱵᱟᱹᱠᱤ ᱢᱮᱱᱟᱜ ᱞᱮᱭᱟ, ᱫᱤᱫᱤ ᱛᱟᱞᱮ ᱡᱚᱛᱚ᱾ ᱫᱤᱫᱤ ᱥᱟᱞᱟᱜ ᱛᱮᱦᱮᱧ ᱫᱚᱧ ᱨᱩᱣᱟᱹᱲᱟ ᱵᱳᱞᱯᱩᱨ᱾ ᱛᱚ ᱡᱟᱹᱯᱤᱫ ᱦᱚᱸ ᱵᱟᱝ ᱠᱟᱴᱟᱣ ᱟᱠᱟᱱ ᱛᱤᱧᱟᱹ, ᱢᱟᱱᱮ ᱡᱟᱹᱯᱤᱫ ᱥᱟᱱᱟ ᱠᱟᱱ ᱜᱮᱭᱟ᱾ ᱠᱟᱹᱴᱤᱡ ᱦᱚᱸ ᱵᱟᱹᱧ ᱡᱟᱹᱯᱤᱫ ᱠᱟᱫ ᱛᱟᱦᱮᱸᱧ, ᱫᱩᱯᱩᱨ ᱵᱮᱞᱟ ᱦᱚᱸ ᱵᱟᱹᱧ ᱡᱟᱹᱯᱤᱫ ᱠᱟᱫ ᱛᱟᱦᱮᱸᱧ, ᱟᱨ ᱪᱮᱫ ᱠᱚ ᱞᱟᱹᱭᱟ, ᱧᱤᱫᱟᱹ ᱵᱮᱲᱟ ᱢᱟᱛᱚ ᱠᱟᱹᱴᱤᱡ ᱦᱚᱸ ᱵᱟᱹᱧ ᱡᱟᱹᱯᱤᱫ ᱠᱟᱫ ᱛᱟᱦᱮᱸ, ᱛᱚ ᱚᱱᱟ ᱦᱚᱛᱮᱡ ᱛᱮ ᱟᱨᱚ ᱫᱚᱢᱮ ᱡᱟᱹᱯᱤᱫ ᱥᱟᱱᱟᱧ ᱠᱟᱱ ᱛᱟᱦᱮᱸᱫ᱾ ᱤᱧ ᱩᱱᱟᱹᱜ ᱧᱤᱫᱟᱹ ᱵᱮᱸᱜᱮᱫ ᱦᱚᱭᱛᱳ ᱢᱟᱱᱮ ᱟᱫᱚ ᱵᱟᱝ ᱥᱟᱦᱟᱧ ᱠᱟᱱᱟ᱾ ᱞᱟᱦᱟ ᱛᱮᱫᱚ ᱛᱚᱵᱩ ᱧᱤᱫᱟᱹᱧ ᱵᱮᱸᱜᱮᱫ ᱫᱟᱲᱮᱭᱟᱜ ᱠᱟᱱ ᱛᱟᱦᱮᱸᱫ, ᱱᱮᱛᱟᱨ ᱫᱚ ᱵᱟᱹᱧ ᱵᱮᱸᱜᱮᱫ ᱫᱟᱲᱮᱭᱟᱜ ᱠᱟᱱᱟ᱾ ᱛᱚ ᱴᱷᱤᱠ ᱜᱮᱭᱟ, ᱡᱚᱢ ᱵᱟᱲᱟ ᱦᱩᱭ ᱞᱮᱱ ᱜᱮ᱾ ᱛᱚ ᱜᱟᱛᱮ ᱠᱚ, ᱡᱚᱛᱚ ᱪᱟᱵᱟᱭᱮᱱ ᱛᱟᱞᱮᱭᱟ ᱡᱚᱢ ᱵᱟᱲᱟ ᱠᱟᱛᱮ᱾ ᱫᱚ ᱱᱤᱛᱚᱜ ᱫᱚ ᱤᱧ ᱫᱚ ᱫᱤᱫᱤ ᱥᱟᱞᱟᱜ ᱤᱧ ᱪᱟᱞᱟᱜ ᱞᱟᱹᱜᱤᱫ ᱤᱧ᱾ ᱱᱩᱠᱩ ᱦᱚᱸ ᱤᱫᱤ ᱛᱚᱨᱟ ᱠᱚ ᱞᱟᱹᱜᱤᱫ ᱞᱤᱧ, ᱢᱟᱱᱮ ᱚᱸᱰᱮ ᱟᱬᱜᱚ ᱦᱚᱴᱚ᱾ ᱛᱚ ᱚᱱᱟᱜᱮ ᱱᱤᱛᱚᱜ ᱫᱚ ᱫᱤᱫᱤ ᱫᱚ ᱱᱤᱛᱚᱜ ᱵᱳᱞᱯᱩᱨ ᱮ ᱪᱟᱞᱟᱜ ᱞᱟᱹᱜᱤᱫ᱾ ᱛᱚ ᱚᱱᱟ ᱦᱚᱛᱮᱡ ᱛᱮ ᱤᱧ ᱦᱚᱸ ᱫᱤᱫᱤ ᱥᱟᱞᱟᱜ ᱤᱧ ᱪᱟᱞᱟᱣ ᱛᱚᱨᱟᱜ ᱠᱟᱱᱟ ᱱᱤᱭᱟᱹ ᱵᱟᱨ ᱫᱚ᱾ ᱟᱨ ᱴᱟᱴᱠᱟ, ᱱᱚᱣᱟ ᱫᱚ ᱴᱟᱴᱠᱟ ᱥᱤᱫᱽᱫᱷᱟᱱᱛᱚ ᱟᱹᱜᱩ ᱛᱚᱨᱟ ᱢᱟ, ᱴᱟᱴᱠᱟ ᱥᱤᱫᱽᱫᱷᱟᱱᱛᱚ ᱡᱮ ᱪᱟᱞᱟᱜ ᱦᱩᱭᱩᱜᱼᱟ᱾ ᱟᱨ ᱡᱚᱛᱚ ᱦᱚᱲ ᱞᱮ ᱤᱫᱤ ᱛᱚᱨᱟᱭᱮᱫ ᱠᱚᱣᱟ᱾ ᱥᱩᱨᱡᱚ ᱱᱩᱭ ᱦᱚᱸ ᱚᱸᱰᱮ ᱟᱨᱟᱢᱵᱟᱜᱽ ᱨᱮᱞᱤᱧ ᱟᱬᱜᱚ ᱦᱚᱴᱚ ᱠᱟᱭᱟ᱾ ᱛᱚ ᱚᱱᱠᱟ ᱠᱟᱛᱮ ᱳᱭ ᱛᱚᱨᱟ ᱥᱩᱨᱡᱚ ᱞᱟᱹᱭ ᱨᱮ ᱦᱟᱭ ᱠᱚᱨᱮ ᱫᱮ᱾ ᱟᱹᱞᱤᱧ ᱦᱚᱸᱞᱤᱧ ᱪᱟᱞᱟᱜ ᱠᱟᱱᱟ᱾ ᱪᱟᱞᱟᱜ ᱵᱤᱱ᱾ তো চলো তাহলে, ᱚᱠᱟ ᱠᱚᱨᱮ ᱞᱮ ᱟᱬᱜᱚ ᱵᱟᱲᱟ᱾ ᱪᱤᱠᱟᱹᱭᱮᱱᱟ, ᱪᱤᱠᱟᱹᱭᱮᱱᱟ? ও বলছে, তুমি যে বলেছিলে সাই, তুমি যে বলেছিলে যে দিদিদের সাথে যাবি, তো এখন তো তুই কিছু বলছিস না যে ওরা সাথে হচ্ছে যে ওরা। ᱟᱨ ᱨᱩᱣᱟᱹᱲ ᱦᱤᱡᱩᱜ ᱟᱹᱞᱤᱧ ᱟᱹᱞᱤᱧ ᱫᱚ᱾ ᱜᱩᱯᱤ ᱵᱷᱮᱡᱟ ᱠᱟᱫᱮᱭᱟ᱾ ᱮᱱᱟ ᱜᱩᱯᱤ ᱫᱚ ᱟᱫᱚ ᱢᱟᱥᱮ ᱫᱟᱭᱟ ᱜᱮ ᱦᱮᱡ ᱠᱟᱛᱮ ᱩᱱᱤ ᱫᱚ ᱵᱩᱡᱽ ᱵᱟᱭ ᱵᱩᱡᱽ ᱫᱟᱲᱮᱭᱟᱜ ᱠᱟᱱᱟ᱾ ᱦᱚᱭᱛᱳ ᱟᱭ ᱦᱟᱸᱜ᱾ ᱦᱮᱸ, ᱟᱫᱚ ᱩᱱᱤ ᱤᱫᱤ ᱠᱟᱭ ᱦᱩᱭᱩᱜᱼᱟ, ᱩᱱᱤ ᱵᱟᱠᱷᱟᱡ ᱜᱟᱯᱟ ᱜᱮ ᱤᱫᱤ ᱦᱚᱴᱚ ᱠᱟᱭᱟ᱾ ᱜᱟᱯᱟ ᱜᱤᱧ ᱤᱫᱤ ᱦᱚᱴᱚ ᱠᱟᱭᱟ᱾ ᱟᱡ ᱠᱩᱥᱤ ᱛᱮᱜᱮ ᱪᱟᱞᱟᱣ ᱠᱟᱱᱟ ᱜᱩᱯᱤ ᱫᱚ᱾ ᱵᱟᱭ ᱡᱟᱹᱯᱤᱫ ᱫᱟ ᱛᱚ᱾ ᱵᱟᱝ᱾ ᱱᱩᱱᱤ ᱢᱟ ᱢᱟᱱᱮ ᱟᱹᱜᱩ ᱠᱮᱫ ᱠᱤᱱ ᱦᱮᱡ ᱞᱮᱱᱟ᱾ ᱩᱱᱠᱩ ᱜᱮ ᱮᱠᱷᱮᱱ ᱠᱩᱲᱤ ᱜᱤᱫᱽᱨᱟᱹ, ᱩᱱᱠᱩ ᱜᱟᱛᱮ ᱠᱩᱲᱤ᱾ ᱛᱚ ᱜᱟᱛᱮ ᱠᱚ, ᱜᱟᱹᱰᱤ ᱨᱮ ᱫᱮᱡ ᱩᱛᱟᱹᱨ ᱠᱟᱱᱟᱞᱮ ᱡᱚᱛᱚ ᱦᱚᱲ ᱮᱠᱫᱚᱢ᱾ ᱛᱚ ᱜᱟᱹᱰᱤ ᱞᱟᱲᱟᱣ ᱞᱮᱠᱷᱟᱱ ᱜᱮ, ᱟᱨ ᱱᱚᱣᱟ ᱫᱷᱟᱨᱮ ᱫᱚ ᱢᱟᱭ ᱛᱤᱸᱜᱩ ᱟᱠᱟᱱᱟ, ᱫᱟᱭᱟ ᱜᱮ ᱠᱚᱭᱚᱜ ᱟᱠᱟᱫ ᱞᱮᱭᱟᱭ᱾ ᱤᱧ ᱫᱚ ᱢᱟ ᱥᱟᱞᱟᱜ ᱫᱚ ᱵᱟᱹᱧ ᱨᱚᱲ ᱠᱟᱫᱟ, ᱠᱟᱨᱚᱱ ᱢᱟ ᱥᱟᱞᱟᱜ ᱨᱚᱲ ᱢᱟᱱᱮ ᱜᱮ ᱱᱤᱛᱚᱜ ᱨᱟᱜᱟᱹᱧ ᱦᱟᱸᱜ, ᱟᱨ ᱢᱟ ᱦᱚᱸ ᱨᱟᱜ ᱨᱟᱜ ᱥᱟᱱᱟᱭᱮ ᱠᱟᱱ ᱛᱟᱦᱮᱸᱫ, ᱢᱩᱰ ᱚᱯᱷ ᱟᱠᱟᱱ ᱛᱟᱭ ᱛᱟᱦᱮᱸᱫ᱾ ᱟᱥᱚᱞᱮ ᱩᱱᱫᱤᱱ ᱛᱟᱦᱮᱸ ᱠᱟᱹᱱᱟᱹᱧ ᱚᱲᱟᱜ ᱨᱮ, ᱟᱨ ᱡᱚᱛᱚ ᱞᱮ ᱦᱮᱡ ᱜᱚᱫ ᱱᱟᱞᱮ ᱢᱤᱫ ᱫᱤᱱ, ᱟᱨ ᱛᱟᱨᱯᱚᱨᱮ ᱡᱚᱛᱚ ᱮᱠᱫᱚᱢ ᱠᱮᱭᱚᱝ ᱢᱮᱴᱚᱝ ᱠᱮᱭᱚᱝ ᱢᱮᱴᱚᱝ ᱜᱩᱞ ᱵᱟᱲᱟ ᱠᱮᱫᱟᱞᱮ, ᱟᱨ ᱱᱤᱛᱚᱜ ᱫᱚᱞᱮ ᱵᱟᱹᱜᱤ ᱦᱚᱴᱚ ᱟᱭ ᱠᱟᱱᱟ᱾ ᱛᱚ ᱚᱱᱟ ᱦᱚᱛᱮᱡ ᱛᱮ ᱢᱟ ᱫᱚ ᱫᱚᱢᱮ ᱢᱚᱱ ᱠᱷᱟᱨᱟᱯ, ᱢᱟᱱᱮ ᱠᱷᱟᱨᱟᱯᱚᱜ ᱛᱟᱭᱟ᱾ ᱛᱚ ᱠᱷᱟᱨᱟᱯ ᱠᱟᱱ ᱛᱟᱭᱟ, ᱨᱟᱜ ᱫᱟᱭ ᱨᱟᱜ ᱫᱟᱭ, ᱚᱱᱠᱟ ᱚᱵᱚᱥᱛᱷᱟ᱾ ᱛᱚ ᱜᱟᱹᱰᱤ ᱞᱮ ᱞᱟᱲᱟ ᱠᱟᱫᱟ, ᱟᱨ ᱱᱚᱣᱟ ᱫᱷᱟᱨᱮ ᱫᱚ ᱦᱚᱯᱚᱱ ᱴᱟ ᱦᱚᱸ ᱫᱟᱭᱟ ᱜᱮ ᱫᱩᱲᱩᱵ ᱟᱠᱟᱱᱟᱭ᱾ ᱛᱚ ᱴᱷᱤᱠ ᱜᱮᱭᱟ, ᱪᱚᱞᱚ ᱢᱟ ᱴᱟᱴᱟ ᱠᱟᱛᱮ, ᱟᱯᱮ ᱦᱚᱸ ᱴᱟᱴᱟ ᱠᱟᱛᱮ ᱛᱮᱦᱮᱧᱟᱜ ᱵᱷᱤᱰᱤᱭᱳ ᱫᱚ ᱱᱚᱸᱰᱮ ᱜᱤᱧ ᱢᱩᱪᱟᱹᱫ ᱮᱫᱟ᱾ ᱧᱟᱯᱟᱢ ᱦᱩᱭᱩᱜᱼᱟ ᱟᱨ ᱢᱤᱫᱴᱮᱱ ᱱᱟᱣᱟ ᱵᱷᱤᱰᱤᱭᱳ ᱛᱮ᱾